ᱯᱟᱹᱨᱥᱤ ᱵᱟᱜᱟᱲ ᱟᱲᱟᱝ᱾ ᱯᱟᱹᱨᱥᱤ ᱵᱟᱜᱟᱲ ᱟᱲᱟᱝ᱾ ᱱᱚᱣᱟ ᱟᱲᱟᱝ ᱛᱮᱫᱚ ᱯᱟᱹᱨᱥᱤ ᱪᱤᱠᱟᱹᱜᱼᱟ? ᱵᱟᱜᱟᱲᱚᱜᱼᱟ᱾ ᱵᱟᱜᱟᱲᱚᱜᱼᱟ᱾ ᱟᱨ ᱯᱟᱹᱨᱥᱤ ᱵᱟᱜᱟᱲ ᱞᱮᱱᱠᱷᱟᱱ ᱫᱚ ᱯᱟᱹᱨᱥᱤ ᱢᱩᱪᱟᱹᱫᱚᱜᱼᱟ᱾ ᱯᱟᱹᱨᱥᱤ ᱢᱩᱪᱟᱹᱫᱚᱜᱼᱟ᱾ ᱠᱤᱪᱷᱩ ᱫᱤᱱ ᱫᱚ ᱱᱚᱝᱠᱟ ᱟᱹᱲᱟᱹ ᱠᱚ ᱡᱚᱛᱚ ᱟᱫ ᱪᱟᱵᱟᱜ ᱛᱟᱵᱚᱱᱟ, ᱮᱱᱠᱷᱟᱱ ᱫᱚ ᱯᱟᱹᱨᱥᱤ ᱜᱮ ᱟᱵᱚᱣᱟᱜ ᱫᱚ ᱢᱩᱪᱟᱹᱫᱚᱜᱼᱟ᱾ ᱦᱮᱸ ᱥᱮ? ᱪᱚᱞᱚ ᱞᱟᱹᱭ ᱯᱮ ᱥᱮ᱾ ᱮ ᱚ ᱮ ᱚᱞ᱾ ᱮ ᱚ ᱮ ᱚᱞ᱾ ᱮ ᱚ ᱮ ᱚᱞ᱾ ᱮ ᱚ ᱮ ᱚᱞ᱾ ᱮᱜᱮᱞ᱾ ᱮᱜᱮᱞ᱾ ᱮ ᱚ ᱮ ᱚᱞ ᱫᱚ ᱮᱜᱮᱞ᱾ ᱮ ᱚ ᱮ ᱚᱞ ᱫᱚ ᱮᱜᱮᱞ᱾ ᱮ ᱚ ᱮ᱾ ᱮ ᱚ ᱮ᱾ ᱟᱢ ᱤ ᱩᱫ᱾ ᱟᱢ ᱤ ᱩᱫ᱾ ᱮᱜᱮ ᱵᱟ, ᱮᱜᱮ ᱢᱤᱫ᱾ ᱮᱜᱮ ᱢᱤᱫ᱾ ᱮ ᱚ ᱮ᱾ ᱮ ᱚ ᱮ᱾ ᱟᱢ ᱤ ᱩᱫ᱾ ᱟᱢ ᱤ ᱩᱫ᱾ ᱮᱜᱮ ᱢᱤᱫ᱾ ᱮᱜᱮ ᱢᱤᱫ᱾ ᱮ ᱚ ᱮ᱾ ᱮ ᱚ ᱮ᱾ ᱩ ᱟ ᱤᱨ᱾ ᱩ ᱟ ᱤᱨ᱾ ᱮ ᱚ ᱮ᱾ ᱮ ᱚ ᱮ᱾ ᱩ ᱟ ᱤᱨ ᱫᱚ ᱮᱜᱮ ᱵᱟᱨ᱾ ᱩ ᱟ ᱤᱨ ᱫᱚ ᱮᱜᱮ ᱵᱟᱨ᱾ ᱦᱮᱸ, ᱮ ᱚ ᱮ᱾ ᱮ ᱚ ᱮ᱾ ᱩ ᱟ ᱤᱨ᱾ ᱩ ᱟ ᱤᱨ᱾ ᱮᱜᱮ ᱵᱟᱨ᱾ ᱮᱜᱮ ᱵᱟᱨ᱾ ᱮ ᱚ ᱮ᱾ ᱮ ᱚ ᱮ᱾ ᱮ ᱯᱮ ᱯᱮ᱾ ᱮ ᱯᱮ ᱯᱮ᱾ ᱮᱜᱮ ᱯᱮ᱾ ᱮᱜᱮ ᱯᱮ᱾ ᱮ ᱚ ᱮ᱾ ᱮ ᱚ ᱮ᱾ ᱮ ᱯᱩ ᱮᱱ᱾ ᱮ ᱯᱩ ᱮᱱ᱾ ᱮᱜᱮ ᱯᱩᱱ᱾ ᱮᱜᱮ ᱯᱩᱱ᱾ ᱮ ᱚ ᱮ᱾ ᱮ ᱚ ᱮ᱾ ᱟᱢ ᱚ ᱩᱬ᱾ ᱟᱢ ᱚ ᱩᱬ᱾ ᱮᱜᱮ ᱢᱚᱬ᱾ ᱮᱜᱮ ᱢᱚᱬ᱾ ᱮ ᱚ ᱮ᱾ ᱮ ᱚ ᱮ᱾ ᱚᱛ ᱩ ᱤᱨ᱾ ᱚᱛ ᱩ ᱤᱨ᱾ ᱮᱜᱮ ᱛᱩᱨ᱾ ᱮᱜᱮ ᱛᱩᱨ᱾ ᱮ ᱚ ᱮ᱾ ᱮ ᱚ ᱮ᱾ ᱩᱭ ᱟ ᱩᱭ᱾ ᱩᱭ ᱟ ᱩᱭ᱾ ᱮᱜᱮᱭᱟᱭ᱾ ᱮᱜᱮᱭᱟᱭ᱾ ᱮ ᱚ ᱮ ᱩᱭ ᱟ ᱩᱭ ᱫᱚ ᱮᱜᱮᱭᱟᱭ᱾ ᱞᱟᱹᱭ ᱯᱮ ᱡᱳᱨ ᱛᱮ, ᱟᱯᱮ ᱞᱟᱹᱭ ᱫᱟ᱾ ᱤᱧ ᱪᱮᱫ ᱞᱮᱠᱟᱧ ᱞᱟᱹᱭ ᱤᱫᱤᱭᱟ ᱚᱱᱠᱟ ᱞᱟᱹᱭ ᱤᱫᱤ ᱯᱮ᱾ ᱮ ᱚ ᱮ᱾ ᱮ ᱚ ᱮ᱾ ᱩᱭ ᱟ ᱩᱭ᱾ ᱩᱭ ᱟ ᱩᱭ᱾ ᱮᱜᱮᱭᱟᱭ᱾ ᱮᱜᱮᱭᱟᱭ᱾ ᱮ ᱚ ᱮ᱾ ᱮ ᱚ ᱮ᱾ ᱤᱨ ᱟ᱾ ᱤᱨ ᱟ᱾ ᱜᱟᱹᱞᱟᱹ ᱴᱩᱰᱟᱹᱜ᱾ ᱜᱟᱹᱞᱟᱹ ᱴᱩᱰᱟᱹᱜ᱾ ᱚᱞ᱾ ᱚᱞ᱾ ᱮᱜᱮᱨᱟᱹᱞ᱾ ᱮᱜᱮᱨᱟᱹᱞ᱾ ᱮ ᱚ ᱮ᱾ ᱮ ᱚ ᱮ᱾ ᱟ ᱤᱨ᱾ ᱟ ᱤᱨ᱾ ᱮ ᱜᱮ ᱟᱨ᱾ ᱮ ᱜᱮ ᱟᱨ᱾ ᱤ ᱚ ᱮ ᱚᱞ᱾ ᱤ ᱚ ᱮ ᱚᱞ᱾ ᱤ ᱚ ᱮ ᱚᱞ᱾ ᱤ ᱚ ᱮ ᱚᱞ᱾ ᱤᱜᱮᱞ᱾ ᱤᱜᱮᱞ᱾ ᱱᱚᱣᱟ ᱫᱚ ᱯᱟᱹᱨᱥᱤ ᱵᱟᱜᱟᱲ ᱟᱲᱟᱝ, ᱯᱟᱹᱨᱥᱤ ᱵᱟᱜᱟᱲ ᱟᱲᱟᱝ᱾ ᱯᱟᱹᱨᱥᱤ ᱵᱟᱜᱟᱲ ᱟᱲᱟᱝ ᱛᱮ ᱱᱚᱣᱟ ᱫᱚᱵᱚᱱ ᱜᱟᱵᱟᱱ ᱠᱮᱜᱼᱟ᱾ ᱪᱤᱠᱟᱹ ᱠᱮᱜᱼᱟ ᱵᱚᱱ? ᱜᱟᱵᱟᱱ ᱠᱮᱜᱼᱟ ᱵᱚᱱ᱾ ᱟᱨ ᱱᱤᱛᱚᱜ ᱫᱚ ᱯᱟᱹᱨᱥᱤ ᱥᱟᱶᱟᱨ ᱟᱲᱟᱝ ᱛᱮ, ᱯᱟᱹᱨᱥᱤ ᱥᱟᱶᱟᱨ ᱟᱲᱟᱝ ᱛᱮᱵᱚᱱ ᱜᱟᱵᱟᱱᱟ᱾ ᱪᱚᱞᱚ ᱞᱟᱹᱭ ᱯᱮ ᱥᱮ, ᱮᱜᱮᱞ ᱨᱮᱱᱟᱜ᱾ ᱮ ᱜᱮ ᱮᱞ, ᱮᱜᱮᱞ᱾ ᱮᱜᱮ ᱢᱤᱫ ᱨᱮᱱᱟᱜ᱾ ᱮ ᱜᱮ ᱤ ᱢᱤᱫ, ᱮᱜᱮ ᱢᱤᱫ᱾ ᱮᱜᱮ ᱵᱟᱨ ᱨᱮᱱᱟᱜ᱾ ᱮ ᱜᱮ ᱟᱨ ᱵᱟᱨ, ᱮᱜᱮ ᱵᱟᱨ᱾ ᱮᱜᱮ ᱯᱮ ᱨᱮᱱᱟᱜ᱾ ᱮ ᱜᱮ ᱯᱮ, ᱮᱜᱮ ᱯᱮ᱾ ᱮᱜᱮ ᱯᱩᱱ ᱨᱮᱱᱟᱜ᱾ ᱮ ᱜᱮ ᱩ ᱯᱩᱱ, ᱮᱜᱮ ᱯᱩᱱ᱾ ᱮᱜᱮ ᱢᱚᱬ ᱨᱮᱱᱟᱜ᱾ ᱮ ᱜᱮ ᱚ ᱢᱚᱬ, ᱮᱜᱮ ᱢᱚᱬ᱾ ᱮᱜᱮ ᱛᱩᱨ ᱨᱮᱱᱟᱜ᱾ ᱮ ᱜᱮ ᱩ ᱛᱩᱨ, ᱮᱜᱮ ᱛᱩᱨ᱾ ᱮᱜᱮ ᱮᱭᱟᱭ ᱨᱮᱱᱟᱜ᱾ ᱮ ᱜᱮ ᱟᱭ, ᱮᱜᱮ ᱮᱭᱟᱭ᱾ ᱮᱜᱮ ᱤᱨᱟᱹᱞ ᱨᱮᱱᱟᱜ᱾ ᱮ ᱜᱮ ᱨᱟᱹᱞ, ᱮᱜᱮ ᱤᱨᱟᱹᱞ᱾ ᱮᱜᱮ ᱟᱨ ᱨᱮᱱᱟᱜ᱾ ᱮ ᱜᱮ ᱟᱨ, ᱮᱜᱮ ᱟᱨ᱾ ᱤᱜᱮᱞ ᱨᱮᱱᱟᱜ᱾ ᱤ ᱮ ᱜᱮ ᱤᱜᱮᱞ᱾ ᱤᱜᱮᱞ, ᱤ ᱮ ᱜᱮ ᱮᱞ, ᱤᱜᱮᱞ᱾ ᱤ ᱮ ᱜᱮ ᱮᱞ,